ᱵᱚ ᱢᱮᱱᱮᱫ ᱠᱟᱱᱟ, ᱱᱚᱣᱟ ᱠᱚᱢᱤᱴᱤ ᱢᱟᱲᱟᱝ ᱨᱮ ᱡᱚᱦᱟᱨ ᱜᱮ ᱥᱟᱱᱟᱢ ᱠᱚ᱾ ᱛᱮᱦᱮᱧ ᱟᱨ ᱢᱤᱫᱴᱤᱡ ᱱᱤᱭᱩ ᱵᱞᱚᱜᱥ ᱟᱹᱜᱩ ᱠᱟᱛᱮᱫ ᱤᱧ ᱦᱤᱡᱩᱜ ᱠᱟᱱᱟ ᱟᱯᱮ ᱠᱚ ᱛᱟᱞᱟᱛᱮ᱾ ᱟᱨ ᱚᱲᱟᱜ ᱠᱷᱚᱱ ᱫᱚᱧ ᱚᱰᱚᱠ ᱩᱛᱟᱹᱨ ᱟᱠᱟᱱᱟ, ᱡᱟᱭᱦᱳᱠ, ᱟᱫᱷᱟ ᱵᱟᱨᱟᱵᱟᱹᱨᱤ ᱨᱮ ᱢᱤᱱᱟᱹᱧᱟ᱾ ᱟᱨ ᱤᱧ ᱫᱚ ᱱᱟᱦᱟᱜ ᱤᱧ ᱪᱟᱞᱟᱜ ᱠᱟᱱᱟ ᱠᱩᱸᱫᱽᱨᱩ ᱠᱚᱪᱟ ᱱᱟᱦᱟᱜ᱾ ᱟᱨ ᱠᱩᱸᱫᱽᱨᱩ ᱠᱚᱪᱟ ᱨᱮᱜᱮ ᱱᱟᱦᱟᱜ ᱥᱯᱳᱨᱴ ᱯᱟᱛᱟ ᱥᱟᱶᱛᱮ ᱮᱱᱮᱡ ᱥᱮᱨᱮᱧ ᱠᱚ ᱢᱮᱱᱟᱜᱼᱟ ᱱᱟᱦᱟᱜ᱾ ᱚᱱᱠᱟ ᱫᱚ ᱛᱮᱦᱮᱧ ᱫᱚ ᱱᱟᱦᱟᱜ ᱛᱤᱥᱨᱟ ᱫᱤᱱ ᱠᱟᱱᱟ ᱱᱟᱦᱟᱜ᱾ ᱢᱟᱲᱟᱝ ᱵᱟᱨᱥᱤᱧ ᱱᱟᱦᱟᱜ, ᱦᱚᱞᱟ ᱟᱨ ᱢᱟᱦᱫᱮᱨ ᱱᱟᱦᱟᱜ ᱵᱚᱞ ᱠᱷᱮᱞ ᱦᱩᱭᱮᱱᱟ᱾ ᱟᱨ ᱛᱮᱦᱮᱧ ᱫᱚ ᱱᱟᱦᱟᱜ ᱢᱩᱪᱟᱹᱫ ᱢᱟᱦᱟ ᱠᱟᱱᱟ ᱱᱟᱦᱟᱜ᱾ ᱥᱯᱳᱨᱴ ᱯᱟᱛᱟ ᱥᱟᱶᱛᱮ ᱱᱟᱦᱟᱜ ᱮᱱᱮᱡ ᱥᱮᱨᱮᱧ ᱠᱚ ᱦᱩᱭᱩᱜᱼᱟ᱾ ᱱᱚᱜᱼᱚᱭ ᱱᱚᱣᱟ ᱫᱚ ᱱᱟᱦᱟᱜ ᱟᱞᱮ ᱱᱚᱣᱟ ᱵᱚᱸᱜᱟ ᱰᱩᱝᱨᱤ ᱨᱮᱭᱟᱜ ᱰᱩᱝᱨᱤ ᱠᱟᱱᱟ ᱱᱟᱦᱟᱜ᱾ ᱟᱨ ᱱᱤᱭᱟᱹ ᱰᱩᱝᱨᱤ ᱯᱟᱨᱚᱢ ᱨᱮᱜᱮ ᱱᱟᱦᱟᱜ ᱟᱞᱮ ᱟᱹᱛᱩ ᱢᱮᱱᱟᱜᱼᱟ᱾ ᱟᱨ ᱛᱟᱲᱟᱢ ᱛᱮᱜᱮ ᱱᱟᱦᱟᱜ ᱛᱮᱦᱮᱧ ᱫᱚᱧ ᱪᱟᱞᱟᱜ ᱠᱟᱱᱟ, ᱡᱟᱹᱥᱛᱤ ᱢᱟ ᱵᱟᱭ ᱥᱟᱺᱜᱤᱧᱟ ᱪᱮ᱾ ᱤᱱᱟᱹ ᱦᱩᱭᱩᱜᱼᱟ ᱛᱤᱱᱟᱹᱜ, 4 ᱠᱤᱞᱳᱢᱤᱴᱟᱨ ᱜᱟᱱ᱾ ᱟᱨ ᱠᱤᱪᱷᱩ ᱜᱟᱱ ᱵᱟᱹᱵᱩ ᱛᱟᱠᱚ ᱠᱚᱫᱚ ᱱᱟᱦᱟᱜ ᱠᱚ ᱪᱟᱞᱟᱣᱮᱱᱟ ᱢᱟᱲᱟᱝ ᱛᱮ, ᱟᱨ ᱚᱱᱟᱛᱮ ᱤᱧ ᱫᱚ ᱠᱟᱹᱡ ᱛᱟᱭᱚᱢ ᱫᱷᱟᱨᱟ ᱛᱮ ᱱᱟᱦᱟᱜ ᱤᱧ ᱦᱮᱡ ᱮᱱᱟ ᱱᱟᱦᱟᱜ᱾ ᱛᱚ ᱴᱷᱤᱠ ᱜᱮᱭᱟ, ᱫᱮᱞᱟ ᱵᱚᱱ ᱛᱚᱵᱮ ᱯᱟᱛᱟ᱾ ᱛᱚ ᱯᱷᱟᱭᱱᱟᱞᱤ ᱛᱟᱲᱟᱢ ᱟᱠᱟᱫᱟᱹᱧ ᱱᱟᱦᱟᱜ, ᱱᱤᱛᱚᱜ ᱥᱮᱴᱮᱨ ᱦᱩᱭᱩᱜ ᱠᱟᱹᱱᱟᱹᱧ᱾ ᱟᱨ ᱱᱚᱜᱼᱚᱭ ᱱᱚᱝᱠᱟ ᱦᱚᱨ ᱱᱚᱛᱮᱱᱟᱜ ᱢᱮᱱᱟᱜᱼᱟ, ᱱᱚᱝᱠᱟᱛᱮ ᱱᱤᱛᱚᱜ ᱫᱚ ᱰᱟᱦᱟᱨᱤᱧ ᱧᱟᱢ ᱠᱮᱜᱼᱟ ᱱᱟᱦᱟᱜ, ᱟᱨ ᱱᱚᱝᱠᱟ ᱛᱤᱧ ᱛᱟᱲᱟᱢ ᱟᱠᱟᱫᱼᱟ ᱱᱟᱦᱟᱜ᱾ ᱟᱨ ᱧᱮᱞᱮᱫᱼᱟ ᱯᱮ ᱱᱚᱜᱼᱚᱭ ᱱᱚᱝᱠᱟ ᱜᱚᱴᱟ ᱜᱮ ᱢᱩᱨᱩᱫ ᱫᱟᱨᱮᱧ ᱧᱟᱢ ᱠᱮᱜᱼᱟ ᱱᱟᱦᱟᱜ, ᱢᱩᱨᱩᱫ ᱫᱟᱨᱮ ᱥᱮ ᱢᱩᱨᱩᱫ ᱱᱟᱦᱟᱜ, ᱟᱨ ᱵᱟᱦᱟ ᱟᱠᱟᱱᱟ ᱜᱚᱴᱟ ᱜᱮ ᱱᱟᱦᱟᱜ᱾ ᱟᱨ ᱢᱩᱨᱩᱫ ᱵᱟᱦᱟ ᱢᱮᱱ ᱞᱮᱠᱷᱟᱱ ᱫᱚ ᱞᱟᱹᱭ ᱟᱯᱮᱭᱟᱹᱧ, ᱟᱞᱮ ᱡᱷᱟᱲᱠᱷᱚᱸᱰ ᱨᱮᱭᱟᱜ ᱫᱚ ᱱᱟᱦᱟᱜ ᱨᱟᱥᱴᱨᱤ ᱵᱟᱦᱟ ᱢᱮᱱᱛᱮ ᱞᱮ ᱢᱮᱱᱮᱫᱼᱟ ᱱᱟᱦᱟᱜ᱾ ᱟᱨ ᱜᱚᱴᱟ ᱪᱷᱮᱛᱨᱚ ᱜᱮ ᱱᱚᱛᱮ ᱫᱚ ᱱᱟᱦᱟᱜ ᱢᱮᱱᱟᱜᱼᱟ ᱱᱚᱣᱟ ᱡᱟᱦᱟᱸ ᱢᱩᱨᱩᱫ ᱫᱟᱨᱮ ᱫᱚ, ᱪᱮ ᱢᱩᱨᱩᱫ ᱵᱟᱦᱟ ᱫᱚ ᱜᱚᱴᱟ ᱜᱮᱢ ᱧᱮᱧᱟᱢᱟ᱾ ᱟᱨ ᱱᱚᱜᱼᱚᱭ ᱱᱚᱝᱠᱟ ᱧᱮᱞ ᱯᱮ, ᱱᱟᱛᱮ ᱦᱚᱸ ᱧᱮᱞ ᱯᱮ, ᱢᱩᱨᱩᱫ ᱵᱟᱦᱟ ᱯᱩᱨᱟᱹ ᱵᱟᱦᱟ ᱟᱠᱟᱱᱟ ᱱᱚᱛᱮ, ᱯᱩᱨᱟᱹ ᱢᱩᱨᱩᱫ᱾ ᱟᱨ ᱡᱟᱦᱟᱸ ᱛᱤᱱᱟᱹᱜ ᱜᱮ ᱱᱚᱣᱟ ᱟᱞᱮ ᱡᱷᱟᱲᱠᱷᱚᱸᱰ ᱮᱞᱟᱠᱟ ᱫᱚ ᱜᱚᱴᱟ ᱢᱩᱨᱩᱫ ᱫᱟᱨᱮ ᱫᱚ ᱯᱮᱨᱮᱡ ᱟᱠᱟᱱᱟ, ᱢᱩᱨᱩᱫ ᱫᱟᱨᱮ, ᱢᱩᱨᱩᱫ ᱵᱟᱦᱟ ᱫᱚ᱾ ᱟᱨ ᱜᱚᱴᱟ ᱯᱟᱥᱴᱟ ᱜᱮ ᱱᱚᱜᱼᱚᱭ ᱱᱚᱝᱠᱟ ᱧᱮᱞᱮᱫᱼᱟ ᱯᱮ, ᱢᱩᱨᱩᱫ ᱫᱟᱨᱮ, ᱢᱩᱨᱩᱫ ᱵᱟᱦᱟ ᱛᱮᱜᱮ ᱯᱩᱨᱟᱹ ᱯᱮᱨᱮᱡ ᱪᱟᱵᱟ ᱟᱠᱟᱱᱟ᱾ ᱛᱚ ᱫᱮᱞᱟ ᱵᱚᱱ ᱡᱟᱹᱥᱛᱤ ᱵᱟᱝ ᱨᱚᱯᱚᱲ ᱠᱟᱛᱮ ᱦᱟᱸᱰᱮ ᱯᱟᱛᱟ ᱴᱟᱺᱰᱤ ᱵᱚ ᱥᱮᱴᱮᱨ ᱩᱛᱟᱹᱨ ᱟᱠᱟᱱᱟ ᱱᱟᱦᱟᱜ, ᱟᱨ ᱚᱱᱛᱮ ᱜᱮ ᱱᱟᱦᱟᱜ ᱤᱧ ᱧᱮᱞ ᱦᱚᱪᱚᱭᱮᱫ ᱯᱮᱭᱟ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱤᱧ ᱥᱮᱴᱮᱨ ᱩᱛᱟᱹᱨ ᱟᱠᱟᱱᱟ ᱱᱚᱸᱰᱮ ᱠᱩᱸᱫᱽᱨᱩ ᱠᱚᱪᱟ ᱟᱹᱛᱩ ᱛᱮ ᱱᱟᱦᱟᱜ᱾ ᱟᱨ ᱱᱚᱸᱰᱮ ᱱᱟᱦᱟᱜ ᱯᱮ ᱧᱮᱧᱟᱢᱮᱫᱼᱟ ᱱᱚᱸᱰᱮ ᱢᱩᱨᱛᱤ ᱱᱟᱦᱟᱜ, ᱟᱨ ᱱᱩᱭ ᱫᱚ ᱡᱟᱦᱟᱸᱭ ᱫᱚ ᱵᱟᱝ ᱠᱟᱱᱟ ᱱᱟᱦᱟᱜ, ᱚᱢᱩᱞᱞᱚ ᱥᱚᱨᱫᱟᱨ᱾ ᱟᱨ ᱡᱟᱦᱟᱸᱭ ᱠᱚ ᱱᱟᱦᱟᱜ ᱵᱟᱯᱮ ᱴᱷᱤᱠᱟᱹ ᱟᱠᱟᱫᱮᱭᱟ ᱠᱷᱟᱱ ᱫᱚ ᱞᱟᱹᱭ ᱟᱯᱮ ᱠᱟᱹᱱᱟᱹᱧ ᱱᱟᱦᱟᱜ᱾ ᱱᱩᱭ ᱫᱚ ᱯᱟᱴᱠᱟ ᱯᱨᱚᱠᱷᱚᱸᱰ ᱨᱤᱱᱤᱡ ᱯᱩᱨᱵᱚ ᱵᱤᱫᱷᱟᱭᱚᱠ ᱢᱤᱫᱴᱤᱡ ᱛᱟᱦᱮᱸ ᱠᱟᱱ ᱛᱟᱦᱮᱱᱮ᱾ ᱟᱨ ᱱᱚᱣᱟ ᱫᱚ ᱱᱟᱦᱟᱜ ᱟᱠᱚ ᱟᱹᱛᱩ ᱜᱮ ᱠᱟᱱᱟ ᱱᱟᱦᱟᱜ, ᱠᱩᱸᱫᱽᱨᱩ ᱠᱚᱪᱟ ᱱᱟᱦᱟᱜ᱾ ᱟᱨ ᱩᱱᱠᱤᱱᱟᱜ ᱯᱩᱱᱱᱚ ᱛᱤᱛᱷᱤ ᱨᱮᱜᱮ ᱱᱟᱦᱟᱜ ᱛᱮᱦᱮᱧ ᱱᱚᱰᱮᱱᱟᱜ ᱯᱨᱳᱜᱨᱟᱢ ᱠᱚ ᱫᱚᱦᱚ ᱟᱹᱜᱩᱭᱮᱫᱼᱟ ᱱᱟᱦᱟᱜ᱾ ᱟᱨ ᱱᱩᱠᱤᱱᱟᱜ ᱯᱩᱱᱱᱚ ᱛᱤᱛᱷᱤ ᱫᱚ ᱦᱩᱭᱩᱜ ᱠᱟᱱᱟ 2 ᱢᱟᱨᱪ 2017 ᱨᱮ ᱱᱟᱦᱟᱜ᱾ ᱟᱨ ᱛᱮᱦᱮᱧ ᱱᱮᱥ ᱥᱟᱞᱟᱜ ᱛᱮ ᱱᱟᱦᱟᱜ 7 ᱵᱚᱪᱷᱚᱨ ᱱᱟᱦᱟᱜ ᱦᱩᱭᱩᱜ ᱠᱟᱱᱟ ᱱᱟᱦᱟᱜ᱾ ᱟᱨ ᱱᱚᱜᱼᱚᱭ ᱱᱚᱝᱠᱟ 7 ᱵᱚᱪᱷᱚᱨ ᱱᱟᱦᱟᱜ ᱨᱮᱜᱩᱞᱟᱨ ᱠᱚ ᱢᱟᱱᱟᱣ ᱟᱹᱜᱩᱭᱮᱫᱼᱟ ᱱᱟᱦᱟᱜ᱾ ᱟᱨ ᱫᱮᱞᱟ ᱚᱱᱟ ᱥᱯᱳᱨᱴ ᱴᱟᱺᱰᱤ ᱥᱮᱫ ᱜᱮ ᱱᱟᱦᱟᱜ ᱤᱫᱤᱭᱮᱫ ᱯᱮᱭᱟ ᱱᱟᱦᱟᱜ ᱱᱚᱰᱮ ᱠᱷᱚᱱ ᱫᱚ᱾ ᱱᱚᱰᱮ ᱫᱚ ᱦᱤᱡᱩᱜ ᱠᱟᱱᱟ ᱠᱚ ᱦᱚᱲ ᱠᱚ ᱟᱨ ᱱᱚᱰᱮ ᱠᱚ ᱵᱚᱸᱜᱟ ᱵᱩᱨᱩ ᱠᱟᱛᱮ ᱠᱚ ᱪᱟᱞᱟᱜ ᱠᱟᱱᱟ ᱱᱟᱦᱟᱜ᱾ ᱛᱚ ᱫᱮᱞᱟ ᱠᱚᱱᱴᱤᱱᱤᱭᱩ ᱛᱟᱦᱮᱱ ᱯᱮ, ᱦᱟᱱᱟ ᱥᱯᱳᱨᱴ ᱴᱟᱺᱰᱤ ᱥᱮᱫ ᱜᱤᱧ ᱤᱫᱤᱭᱮᱫ ᱯᱮᱭᱟ ᱱᱟᱦᱟᱜ᱾ ᱛᱚ ᱴᱷᱤᱠ ᱜᱮᱭᱟ, ᱱᱚᱰᱮ ᱢᱤᱫᱴᱤᱡ ᱵᱮᱱᱟᱨ ᱤᱧ ᱧᱮᱧᱟᱢ ᱠᱮᱜᱼᱟ, ᱟᱫᱚ ᱱᱚᱰᱮᱱᱟᱜ ᱠᱟᱹᱴᱤᱡ ᱜᱟᱱ ᱤᱱᱯᱷᱚᱨᱢᱮᱥᱚᱱ ᱤᱧ ᱮᱢᱟ ᱯᱮᱭᱟ᱾ ᱱᱚᱣᱟ ᱫᱚ ᱱᱟᱦᱟᱜ ᱰᱷᱟᱝᱜᱟᱢ ᱨᱮᱭᱟᱜ ᱠᱟᱱᱟ᱾ ᱛᱚ ᱱᱚᱣᱟ ᱦᱚᱸ ᱡᱟᱥᱴ ᱟᱞᱮ ᱥᱩᱨ ᱫᱷᱟᱨᱟ ᱟᱹᱛᱩ ᱨᱮᱭᱟᱜ ᱠᱟᱱ ᱜᱮᱭᱟ ᱱᱟᱦᱟᱜ, ᱡᱟᱦᱟᱸ ᱫᱚ ᱟᱞᱮ ᱴᱷᱮᱱ ᱠᱷᱚᱱ ᱤᱱᱟᱹ 3 ᱠᱤᱞᱳᱢᱤᱴᱟᱨ ᱜᱟᱱ ᱜᱮ ᱦᱩᱭᱩᱜᱼᱟ᱾ ᱟᱞᱮ ᱴᱷᱮᱱ ᱠᱷᱚᱱ ᱱᱟᱦᱟᱜ ᱪᱟᱸᱫᱚ ᱨᱟᱠᱟᱵ ᱥᱮᱫ ᱯᱟᱲᱟᱜᱼᱟ᱾ ᱟᱨ ᱰᱨᱟᱢᱟ ᱧᱩᱛᱩᱢ ᱫᱚ ᱦᱩᱭᱩᱜ ᱠᱟᱱᱟ ᱟᱞᱚᱢ ᱦᱤᱲᱤᱧᱤᱧᱟ ᱜᱟᱛᱮ ᱫᱩᱞᱟᱹᱲ ᱩᱭᱦᱟᱹᱨ ᱛᱤᱧ ᱢᱮ᱾ ᱟᱞᱚᱢ ᱦᱤᱲᱤᱧᱤᱧᱟ ᱜᱟᱛᱮ ᱫᱩᱞᱟᱹᱲ ᱩᱭᱦᱟᱹᱨ ᱛᱤᱧ ᱢᱮ᱾ ᱟᱨ ᱱᱚᱣᱟ ᱫᱚ ᱱᱟᱦᱟᱜ ᱟᱹᱫᱤᱢ ᱚᱣᱟᱨ ᱡᱟᱨᱯᱟ ᱚᱯᱮᱨᱟ ᱰᱨᱟᱢᱟ ᱠᱟᱱᱟ ᱱᱟᱦᱟᱜ᱾ ᱟᱨ ᱱᱚᱣᱟ ᱫᱚ ᱱᱟᱦᱟᱜ 13 ᱢᱟᱨᱪ 2023 ᱦᱤᱞᱳᱜ ᱱᱟᱦᱟᱜ᱾ ᱴᱷᱟᱶ ᱫᱚ ᱱᱟᱦᱟᱜ ᱰᱷᱟᱝᱜᱟᱢ ᱦᱟᱴ ᱴᱟᱺᱰᱤ ᱨᱮᱭᱟᱜ᱾ ᱱᱩᱠᱩ ᱵᱚ ᱧᱮᱞᱮᱫ ᱠᱚᱣᱟ ᱱᱚᱣᱟ ᱠᱚᱢᱤᱴᱤ ᱢᱟᱲᱟᱝ ᱨᱮ, ᱱᱩᱠᱩ ᱫᱚ ᱡᱟᱸᱜᱟ ᱪᱮᱛᱟᱱ ᱨᱮ ᱵᱟᱦᱟ ᱮᱱᱮᱡ ᱠᱚ ᱫᱮᱠᱷᱟᱣ ᱵᱚᱱᱟ᱾ ᱟᱨ ᱦᱟᱱᱟ ᱥᱟᱢᱟᱝ ᱨᱮ ᱧᱮᱞᱚᱜ ᱠᱟᱱᱟ ᱜᱚᱰᱟ ᱦᱟᱱᱟ ᱫᱷᱟᱨᱮ ᱨᱮ, ᱩᱱᱠᱩ ᱫᱚ SKF super gold mines Dumri battalion team ᱠᱟᱱᱟ ᱠᱚ᱾ ᱩᱱᱠᱩ ᱦᱚᱸ ᱵᱟᱹᱵᱩ ᱠᱤᱥᱩᱱ, ᱵᱟᱦᱟ ᱠᱤᱥᱩᱱ ᱠᱚ ᱮᱢᱟ ᱵᱚᱱᱟ᱾ ᱵᱚᱦᱩᱛ ᱵᱚᱦᱩᱛ ᱫᱷᱚᱱᱭᱚᱵᱟᱫ ᱢᱟᱦᱟᱥᱚᱭ ᱢᱩᱨᱢᱩ ᱛᱟᱠᱚ ᱠᱚ᱾ ᱟᱨ ᱠᱚᱲᱟ ᱜᱤᱫᱽᱨᱟᱹ ᱠᱚ 200 ᱢᱤᱴᱟᱨ ᱨᱮᱥ ᱞᱟᱹᱜᱤᱫ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱥᱯᱳᱨᱴ ᱱᱟᱦᱟᱜ ᱠᱚ ᱮᱛᱚᱦᱚᱵ ᱠᱮᱜᱼᱟ ᱱᱟᱦᱟᱜ᱾ ᱱᱚᱜᱼᱚᱭ ᱱᱚᱝᱠᱟ ᱞᱟᱭᱤᱱ ᱛᱮᱠᱚ ᱛᱤᱸᱜᱩ ᱟᱠᱟᱱᱟ, ᱧᱮᱞᱮᱫ ᱠᱚᱜᱮᱭᱟ ᱯᱮ ᱱᱟᱦᱟᱜ᱾ ᱠᱩᱲᱤ ᱜᱤᱫᱽᱨᱟᱹ ᱠᱚ ᱟᱨ ᱠᱚᱲᱟ ᱜᱤᱫᱽᱨᱟᱹ ᱠᱚ, ᱠᱚᱲᱟ ᱜᱤᱫᱽᱨᱟᱹ ᱫᱚ ᱦᱟᱱᱮ ᱦᱟᱱᱛᱮ ᱨᱮ ᱱᱟᱦᱟᱜ, ᱟᱨ ᱩᱱᱠᱩᱣᱟᱜ ᱱᱟᱦᱟᱜ ᱟᱞᱟᱜᱽ ᱛᱮ ᱫᱟᱹᱲ ᱦᱩᱭᱩᱜᱼᱟ᱾ ᱟᱨ ᱠᱩᱲᱤ ᱜᱤᱫᱽᱨᱟᱹ ᱠᱚᱣᱟᱜ ᱱᱟᱦᱟᱜ ᱱᱤᱛᱚᱜ ᱱᱟᱦᱟᱜ ᱠᱚ ᱥᱴᱟᱨᱴ ᱩᱛᱟᱹᱨᱮᱜᱼᱟ ᱱᱟᱦᱟᱜ᱾ ᱛᱤᱱᱟᱹᱜ ᱪᱚ ᱠᱚ ᱞᱟᱹᱭᱮᱜᱼᱟ, 300 ᱪᱮ 400 ᱢᱤᱴᱟᱨ ᱫᱟᱹᱲ ᱠᱟᱱᱟ ᱱᱟᱦᱟᱜ ᱠᱩᱲᱤ ᱜᱤᱫᱽᱨᱟᱹ ᱠᱚᱣᱟᱜ ᱱᱟᱦᱟᱜ᱾ ᱛᱚ ᱠᱩᱲᱤ ᱜᱤᱫᱽᱨᱟᱹ ᱱᱟᱦᱟᱜ ᱢᱟᱲᱟᱝ ᱠᱚ ᱮᱦᱚᱵ ᱞᱟᱹᱜᱤᱫ ᱱᱟᱦᱟᱜ, ᱤᱱᱟᱹ ᱯᱚᱨᱮ ᱱᱟᱦᱟᱜ ᱠᱚᱲᱟ ᱜᱤᱫᱽᱨᱟᱹ ᱱᱟᱦᱟᱜ᱾ ᱛᱚ ᱫᱮᱞᱟ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚᱱ ᱱᱟᱦᱟᱜ, ᱧᱮᱞ ᱦᱚᱪᱚᱭᱮᱫ ᱯᱮᱭᱟᱹᱧ ᱱᱟᱦᱟᱜ᱾ ᱡᱟᱦᱟᱸ ᱞᱮᱠᱟ ᱛᱤᱱ ᱞᱮ ᱢᱮᱱᱟ, ᱚᱱᱟ ᱯᱚᱨᱮ ᱯᱮ ᱫᱟᱹᱲᱟ᱾ ᱛᱤᱱ ᱟᱹᱣᱨᱤ ᱞᱮ ᱢᱮᱱ ᱵᱷᱳᱨ ᱵᱟᱯᱮ ᱫᱟᱹᱲᱟ᱾ ᱮᱠ, ᱫᱳ, ᱠᱚᱢᱤᱴᱤ ᱠᱚᱲᱟ ᱠᱚ, ᱠᱚᱢᱤᱴᱤ ᱠᱚᱲᱟ ᱠᱚᱯᱮ ᱧᱮᱞ ᱠᱚᱣᱟ᱾ ᱥᱚᱨᱠᱟᱨ ᱵᱟᱨᱭᱟ ᱯᱮ ᱦᱟᱛᱟᱣ ᱠᱤᱱᱟ, ᱵᱟᱨᱭᱟ ᱯᱮ ᱦᱟᱛᱟᱣ ᱠᱤᱱᱟ, ᱵᱟᱨᱭᱟ ᱡᱟᱦᱟᱸ ᱢᱟᱲᱟᱝ ᱠᱚ ᱥᱮᱴᱮᱨᱚᱜᱼᱟ, ᱩᱱᱠᱤᱱ ᱯᱮ ᱦᱟᱛᱟᱣ ᱠᱤᱱᱟ᱾ ᱵᱟᱨᱭᱟ ᱡᱟᱦᱟᱸᱭ ᱢᱟᱲᱟᱝ ᱠᱤᱱ ᱥᱮᱴᱮᱨᱚᱜᱼᱟ, ᱩᱱᱠᱤᱱ ᱯᱮ ᱦᱟᱛᱟᱣ ᱠᱤᱱᱟ᱾ ᱯᱨᱚᱛᱷᱚᱢ ᱵᱟᱨᱭᱟ᱾ ᱛᱚ ᱯᱷᱟᱭᱱᱟᱞᱤ ᱱᱤᱛᱚᱜ ᱱᱟᱜ ᱯᱩᱨᱟᱹ ᱥᱯᱳᱨᱴ ᱪᱟᱹᱞᱩ ᱟᱠᱟᱱ ᱜᱮᱭᱟ ᱱᱟᱜ᱾ ᱟᱨ ᱚᱸᱰᱮ ᱡᱟᱦᱟᱸ ᱞᱮᱠᱟ ᱩᱱᱠᱩ ᱜᱤᱫᱽᱨᱟᱹ ᱠᱚᱣᱟᱜ ᱚᱱᱟ ᱵᱚᱛᱚᱞ ᱨᱮ ᱚᱱᱟ ᱠᱚᱞᱚᱢ ᱱᱟᱜ ᱥᱟᱢᱵᱟᱣ ᱛᱟᱦᱮᱸ ᱠᱟᱱᱟ ᱡᱟᱦᱟᱸ ᱥᱯᱳᱨᱴ ᱱᱟᱜ᱾ ᱛᱚ ᱟᱹᱰᱤ ᱨᱟᱹᱥᱠᱟᱹ ᱜᱮ, ᱟᱹᱰᱤ ᱢᱚᱡᱟᱭᱮᱱᱟ, ᱯᱩᱨᱟᱹ ᱤᱱᱴᱟᱨᱮᱥᱴᱤᱝ ᱤᱧ ᱵᱩᱡᱷᱟᱹᱣ ᱠᱮᱜᱼᱟ ᱚᱸᱰᱮ᱾ ᱟᱨ ᱱᱤᱛᱚᱜ ᱱᱟᱜ ᱟᱹᱰᱤ ᱜᱟᱱ ᱥᱯᱳᱨᱴ ᱢᱮᱱᱟᱜ ᱜᱮᱭᱟ, ᱧᱤᱫᱟᱹᱭᱮᱱ ᱨᱮᱦᱚᱸ ᱜᱮ ᱥᱯᱳᱨᱴ ᱵᱟᱹᱠᱤ ᱜᱮ ᱢᱮᱱᱟᱜᱼᱟ᱾ ᱟᱨ ᱱᱤᱛᱚᱜ ᱱᱟᱜ ᱩᱱᱠᱩ ᱦᱟᱲᱟᱢ ᱦᱚᱲ ᱠᱚᱣᱟᱜ ᱪᱮ ᱵᱩᱰᱷᱤ ᱮᱨᱟ ᱠᱚᱣᱟᱜ ᱱᱟᱜ ᱠᱷᱟᱹᱡᱟᱹᱲᱤ ᱡᱚᱢ ᱦᱮᱯᱨᱟᱣ ᱱᱟᱜ᱾ ᱟᱨ ᱫᱮᱞᱟ ᱵᱚᱱ ᱚᱱᱟ ᱥᱯᱳᱨᱴ ᱜᱮᱵᱚᱱ ᱧᱮᱞᱟ, ᱪᱮᱫ ᱞᱮᱠᱟ ᱱᱟᱜ ᱠᱚ ᱡᱚᱢᱮᱜᱼᱟ, ᱪᱮᱫ ᱞᱮᱠᱟ ᱫᱚ ᱵᱟᱝᱟ᱾ ᱚᱠᱚᱭ ᱡᱚᱢ ᱠᱮᱫ ᱠᱟᱱᱟ ᱪᱮ ᱚᱠᱟ ᱞᱮᱠᱟ ᱴᱟᱭᱤᱯ ᱱᱟᱜ, ᱚᱠᱟ ᱞᱮᱠᱟ ᱥᱤᱥᱴᱮᱢ ᱛᱮᱠᱚ ᱡᱚᱢ ᱦᱚᱪᱚᱭᱮᱫ ᱠᱚᱣᱟ ᱱᱟᱜ, ᱛᱚ ᱚᱱᱟ ᱨᱮᱭᱟᱜ ᱴᱮᱠᱱᱤᱠ ᱜᱮᱵᱚᱱ ᱧᱮᱞᱟ ᱛᱟᱠᱚ᱾ ᱛᱚ ᱫᱮᱞᱟ ᱵᱚᱱ ᱛᱚᱵᱮ ᱠᱚᱱᱴᱤᱱᱤᱭᱩ ᱨᱮ ᱛᱟᱦᱮᱱ ᱞᱟᱹᱜᱤᱫ᱾ ᱛᱚ ᱱᱚᱰᱮ ᱱᱟᱦᱟᱜ ᱵᱩᱰᱷᱤ ᱟᱭᱳ ᱛᱟᱠᱚ ᱢᱮᱱᱟᱜ ᱠᱚᱣᱟ ᱱᱟᱦᱟᱜ, ᱟᱨ ᱠᱩᱞᱤ ᱧᱚᱜᱮᱫ ᱠᱚᱣᱟᱹᱧ᱾ ᱛᱚ ᱵᱩᱰᱷᱤ ᱟᱭᱳ, ᱚᱠᱟᱨᱮᱱ ᱟᱯᱮ ᱫᱚ ᱱᱟᱦᱟᱜ? ᱠᱟᱥᱤᱵᱮᱰᱟ᱾ ᱠᱟᱥᱤᱵᱮᱰᱟ᱾ ᱟᱨ ᱱᱚᱰᱮ ᱦᱮᱡ ᱠᱟᱛᱮ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱪᱮ ᱵᱟᱝ ᱜᱮ? ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱰᱮ ᱫᱚ ᱡᱟᱣ ᱦᱚᱸᱯᱮ ᱦᱤᱡᱩᱜ ᱜᱮᱭᱟ? ᱦᱳᱭ, ᱦᱤᱡᱩᱜ ᱜᱮᱭᱟᱞᱮ᱾ ᱟᱪᱪᱷᱟ, ᱟᱪᱪᱷᱟ᱾ ᱟᱨ ᱟᱯᱮ ᱠᱚ ᱞᱟᱹᱜᱤᱫ ᱠᱟᱹᱴᱤᱡ ᱫᱷᱟᱨᱟ ᱢᱤᱫᱴᱤᱡ ᱠᱩᱠᱞᱤ ᱞᱤᱧ ᱫᱚᱦᱚᱭᱟ, ᱡᱮ ᱱᱤᱛᱚᱜ ᱟᱵᱚ ᱵᱟᱹᱦᱩ ᱠᱩᱲᱤ ᱠᱚᱣᱟᱜ ᱥᱚᱱᱛᱚᱠ ᱪᱤᱱᱦᱟᱹ ᱫᱚ ᱪᱮᱫ ᱱᱟᱦᱟᱜ? ᱚᱱᱟ ᱜᱮ᱾ ᱪᱮᱫ? ᱟᱹᱵᱤᱱ ᱪᱮᱫ? ᱤᱧ ᱫᱚ ᱵᱟᱹᱧ ᱞᱟᱹᱭᱟ᱾ ᱟᱪᱪᱷᱟ, ᱵᱩᱰᱷᱤ, ᱞᱟᱹᱭ ᱵᱤᱱ ᱪᱮᱫ? ᱵᱟᱹᱦᱩ ᱠᱩᱲᱤᱭᱟᱜ ᱫᱚ ᱥᱟᱠᱚᱢ ᱥᱤᱸᱫᱩᱨ ᱜᱮ᱾ ᱥᱟᱠᱚᱢ ᱥᱤᱸᱫᱩᱨ? ᱦᱳᱭ᱾ ᱦᱳᱭ᱾ ᱚᱱᱟ ᱦᱚᱸ ᱴᱷᱤᱠ ᱜᱮᱭᱟ, ᱵᱮᱥ ᱜᱮ᱾ ᱟᱨ ᱚᱸᱰᱮ ᱥᱟᱠᱚᱢ ᱨᱮ ᱯᱮᱭᱟ ᱜᱟᱨ ᱛᱟᱦᱮᱱᱟ, ᱧᱮᱞ ᱟᱠᱟᱫ ᱵᱤᱱ ᱪᱮ ᱵᱟᱝ? ᱦᱳᱭ, ᱦᱳᱭ᱾ ᱟᱨ ᱚᱱᱟ ᱫᱚᱵᱤᱱ ᱵᱟᱲᱟᱭᱟ ᱪᱮ ᱵᱟᱝ ᱜᱮ, ᱯᱮᱭᱟ ᱜᱟᱨ ᱫᱚ ᱪᱮᱫ ᱪᱮᱫ ᱠᱚ ᱢᱮᱱᱛᱮ? ᱪᱮᱫ ᱠᱚ ᱢᱮᱱᱟ? ᱵᱟᱹᱧ ᱵᱟᱲᱟᱭᱟ ᱪᱮᱫ᱾ ᱵᱟᱹᱵᱤᱱ ᱵᱟᱲᱟᱭᱟ? ᱛᱚ ᱟᱹᱞᱤᱧ ᱞᱤᱧ ᱞᱟᱹᱭ ᱟᱹᱵᱤᱱ ᱠᱟᱱᱟ, ᱦᱮᱸ᱾ ᱦᱳᱭ, ᱢᱟ᱾ ᱚᱱᱟ ᱡᱟᱦᱟᱸ ᱯᱮᱭᱟ ᱜᱟᱨ ᱛᱟᱦᱮᱱᱟ, ᱢᱤᱫᱴᱤᱡ ᱫᱚ ᱫᱷᱚᱨᱚᱢ ᱧᱩᱛᱩᱢ ᱛᱮ, ᱟᱨ ᱢᱤᱫᱴᱤᱡ ᱫᱚ ᱢᱟᱹᱡᱷᱤ ᱦᱟᱲᱟᱢ ᱧᱩᱛᱩᱢ ᱛᱮ, ᱟᱨ ᱢᱤᱫᱴᱤᱡ ᱫᱚ ᱟᱡᱤᱡ ᱡᱤᱛᱟᱹ ᱦᱟᱜ, ᱡᱟᱦᱟᱸᱭ ᱱᱟᱜ ᱪᱷᱟᱛᱟ ᱫᱟᱨᱮ ᱟᱡᱤᱡ ᱛᱟᱦᱮᱱᱟᱭ, ᱩᱱᱤᱭᱟᱜ ᱧᱩᱛᱩᱢ ᱛᱮ ᱱᱟᱜ᱾ ᱛᱚ ᱵᱩᱰᱷᱤ ᱟᱭᱳ, ᱵᱟᱨ ᱯᱚᱫ ᱠᱟᱛᱷᱟ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱦᱳᱭ, ᱦᱳᱭ᱾ ᱦᱚᱸ, ᱴᱷᱤᱠ ᱜᱮᱭᱟ, ᱢᱟ ᱛᱚᱵᱮ ᱵᱩᱰᱷᱤ ᱟᱭᱳ᱾ ᱛᱚ ᱱᱚᱰᱮ ᱫᱚ ᱱᱟᱦᱟᱜ ᱡᱟᱭᱦᱳᱠ, ᱟᱞᱮ ᱟᱹᱛᱩ ᱨᱮᱱ ᱠᱟᱱ ᱜᱮᱭᱟ ᱠᱚ ᱱᱟᱦᱟᱜ, ᱟᱨ ᱟᱠᱚ ᱥᱟᱞᱟᱜ ᱢᱤᱫ ᱵᱟᱨ ᱯᱚᱫ ᱤᱧ ᱨᱚᱯᱚᱲ ᱦᱚᱪᱚᱭᱮᱫ ᱯᱮᱭᱟ ᱱᱟᱦᱟᱜ᱾ ᱛᱚ ᱟᱹᱛᱩ ᱛᱟᱵᱚᱱ ᱞᱟᱹᱭ ᱵᱤᱱ ᱥᱮ᱾ ᱟᱞᱮ ᱛᱩᱞᱜᱟᱹᱢ ᱠᱷᱚᱱ ᱞᱮ ᱦᱮᱡ ᱟᱠᱟᱱᱟ᱾ ᱟᱪᱪᱷᱟ, ᱟᱪᱪᱷᱟ, ᱟᱹᱰᱤ ᱱᱟᱯᱟᱭ᱾ ᱛᱚ ᱛᱤᱱᱟᱹᱜ ᱦᱚᱲ ᱯᱮ ᱦᱮᱡ ᱟᱠᱟᱱᱟ? ᱦᱮᱡ ᱟᱠᱟᱱᱟᱞᱮ ᱢᱚᱬᱮ ᱦᱚᱲ ᱜᱟᱱ᱾ ᱟᱹᱰᱤ ᱱᱟᱯᱟᱭ᱾ ᱟᱨ ᱯᱟᱛᱟ ᱠᱚᱢᱟ ᱧᱮᱞ ᱦᱩᱭᱩᱜ ᱠᱟᱱᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚ ᱟᱯᱮ ᱠᱚ ᱡᱮᱠᱷᱟ ᱟᱹᱵᱤᱱ ᱞᱟᱹᱜᱤᱫ ᱢᱤᱫᱴᱤᱡ ᱠᱩᱠᱞᱤ ᱞᱤᱧ ᱟᱹᱜᱩ ᱟᱠᱟᱫᱼᱟ᱾ ᱟᱪᱪᱷᱟ, ᱢᱟ ᱞᱟᱹᱭ ᱵᱤᱱ᱾ ᱛᱚ ᱱᱚᱰᱮ ᱱᱚᱝᱠᱟ ᱢᱮᱱᱟᱜᱼᱟ ᱡᱮ ᱞᱩᱵᱩᱜ ᱢᱩᱡ ᱜᱮᱨ ᱡᱟᱦᱟᱸ ᱵᱚ ᱢᱮᱱᱟ, ᱛᱚ ᱚᱱᱟ ᱨᱮᱭᱟᱜ ᱵᱷᱮᱱᱛᱟ ᱠᱟᱛᱷᱟ ᱫᱚ ᱟᱹᱵᱤᱱ ᱵᱤᱱ ᱞᱟᱹᱭ ᱠᱮᱭᱟ ᱪᱮ ᱵᱟᱝ? ᱟᱹᱞᱤᱧ ᱵᱟᱹᱞᱤᱧ ᱞᱟᱹᱭ ᱫᱟᱲᱮᱭᱟᱜᱼᱟ᱾ ᱵᱟᱹᱵᱤᱱ ᱞᱟᱹᱭ ᱠᱮᱭᱟ? ᱵᱟᱹᱞᱤᱧ ᱞᱟᱹᱭ ᱠᱮᱭᱟ᱾ ᱟᱪᱪᱷᱟ, ᱟᱹᱰᱤ ᱱᱟᱯᱟᱭ᱾ ᱟᱨ ᱚᱱᱠᱟ ᱜᱮ ᱡᱟᱦᱟᱸᱭ ᱠᱚ ᱞᱟᱹᱭ ᱠᱮᱭᱟ? ᱵᱟᱝ ᱜᱮ? ᱵᱟᱝ ᱜᱮ᱾ ᱟᱪᱪᱷᱟ, ᱴᱷᱤᱠ ᱜᱮᱭᱟ᱾ ᱱᱚᱰᱮ ᱱᱟᱦᱟᱜ ᱫᱟᱫᱟ ᱛᱟᱠᱚ ᱠᱚ ᱛᱟᱦᱮᱸ ᱠᱟᱱᱟ ᱟᱨ ᱱᱟᱦᱟᱜ ᱵᱟᱠᱚ ᱞᱟᱹᱭ ᱞᱮᱜᱼᱟ᱾ ᱛᱚ ᱴᱷᱤᱠ ᱜᱮᱭᱟ, ᱟᱨᱚ ᱱᱟᱦᱟᱜ ᱵᱚ ᱠᱩᱞᱤ ᱠᱚᱣᱟ ᱱᱟᱦᱟᱜ ᱚᱱᱛᱮ ᱱᱟᱦᱟᱜ ᱡᱮ ᱛᱤᱱᱟᱹᱜ ᱜᱟᱱ ᱦᱚᱲ ᱥᱟᱞᱟᱜ ᱵᱚ ᱜᱟᱞᱢᱟᱨᱟᱣ ᱠᱮ ᱠᱟᱱᱟ ᱱᱟᱦᱟᱜ᱾ ᱛᱚ ᱩᱱᱠᱩ ᱵᱚ ᱠᱩᱞᱤ ᱠᱚᱣᱟ ᱱᱟᱦᱟᱜ ᱪᱮᱫ ᱞᱮᱠᱟ ᱟᱠᱚ ᱠᱚ ᱞᱟᱹᱭ ᱠᱮ ᱠᱟᱱᱟ ᱪᱮ ᱵᱟᱝᱟ ᱱᱚᱣᱟ ᱨᱮᱭᱟᱜ ᱞᱟᱹᱱᱟᱹᱭ ᱱᱟᱦᱟᱜ᱾ ᱛᱚ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚ᱾ ᱛᱚ ᱫᱮᱞᱟ ᱵᱚᱱ᱾ ᱛᱚ ᱱᱚᱰᱮ ᱱᱟᱦᱟᱜ ᱵᱤᱴᱤ ᱛᱟᱠᱚ ᱟᱨ ᱫᱟᱹᱭ ᱛᱟᱠᱚ ᱠᱚ ᱢᱮᱱᱟᱜ ᱠᱚᱣᱟ, ᱟᱨ ᱚᱠᱟ ᱨᱮᱱ ᱠᱟᱱᱟ ᱠᱚ ᱠᱩᱞᱤ ᱧᱚᱜ ᱠᱚᱣᱟ ᱱᱟᱦᱟᱜ ᱵᱚ᱾ ᱛᱚ ᱫᱤᱫᱤ ᱡᱚᱦᱟᱨ ᱜᱮ᱾ ᱡᱚᱦᱟᱨ ᱜᱮ᱾ ᱟᱨ ᱟᱯᱮ ᱫᱚ ᱱᱟᱦᱟᱜ ᱚᱠᱟ ᱠᱷᱚᱱ ᱱᱟᱦᱟᱜ? ᱟᱞᱮ ᱫᱚ ᱠᱟᱥᱤᱵᱮᱰᱟ ᱨᱮᱱ ᱠᱟᱱᱟᱞᱮ᱾ ᱟᱪᱪᱷᱟ, ᱠᱟᱥᱤᱵᱮᱰᱟ᱾ ᱱᱚᱰᱮ ᱡᱟᱦᱟᱸ ᱛᱤᱱᱟᱹᱜ ᱢᱮᱱᱟᱜ ᱯᱮᱭᱟ ᱡᱚᱛᱚ ᱦᱚᱲ ᱜᱮ? ᱦᱳᱭ, ᱡᱚᱛᱚ ᱦᱚᱲ ᱜᱮ᱾ ᱦᱳᱭ ᱛᱚ᱾ ᱟᱨ ᱥᱯᱳᱨᱴ ᱠᱚ ᱦᱩᱭᱱᱟ, ᱚᱱᱟ ᱠᱚᱨᱮ ᱵᱷᱟᱜᱽ ᱯᱮ ᱦᱟᱛᱟᱣ ᱞᱮᱫᱟ ᱥᱮ ᱵᱟᱝ? ᱦᱳᱭ, ᱦᱟᱛᱟᱣ ᱞᱟᱜᱼᱟ ᱞᱮ ᱛᱟᱦᱮᱱ᱾ ᱟᱪᱪᱷᱟ, ᱟᱪᱪᱷᱟ᱾ ᱟᱨ ᱪᱮᱫ ᱞᱮᱠᱟ ᱯᱨᱟᱭᱤᱡᱽ ᱠᱚ ᱧᱟᱢ ᱠᱟᱱᱟ ᱪᱮ ᱵᱟᱝ? ᱯᱨᱟᱭᱤᱡᱽ ᱫᱚ ᱵᱟᱞᱮ ᱧᱟᱢ ᱟᱠᱟᱫ᱾ ᱚ, ᱵᱟᱯᱮ ᱪᱷᱩᱴᱟᱹᱣ ᱫᱷᱟᱨᱟ ᱞᱮᱱᱟ ᱯᱟᱞᱮᱱ ᱦᱟᱸᱜ᱾ ᱪᱷᱩᱴᱟᱹᱣ ᱠᱟᱛᱮᱱ ᱜᱮ ᱵᱟᱞᱮ ᱧᱟᱢ ᱫᱟᱲᱮᱭᱟᱫᱟ᱾ ᱟᱪᱪᱷᱟ, ᱦᱳᱭ ᱛᱚ᱾ ᱟᱫᱚ ᱟᱯᱮ ᱡᱮᱠᱷᱟ ᱢᱤᱫᱴᱤᱡ ᱠᱩᱠᱞᱤᱧ ᱟᱹᱜᱩ ᱟᱠᱟᱫᱼᱟ ᱡᱮ ᱱᱤᱛᱚᱜ ᱟᱯᱮ ᱠᱩᱲᱤ ᱦᱚᱯᱚᱱ ᱠᱚᱣᱟᱜ ᱥᱚᱱᱛᱚᱠ ᱫᱚ ᱪᱮᱫ ᱠᱟᱱᱟ? ᱢᱮᱲᱦᱮᱫ ᱥᱟᱠᱚᱢ᱾ ᱪᱮᱫ ᱞᱮᱠᱟ? ᱢᱮᱲᱦᱮᱫ ᱥᱟᱠᱚᱢ᱾ ᱢᱮᱲᱦᱮᱫ ᱥᱟᱠᱚᱢ᱾ ᱵᱟᱰᱟᱭ ᱪᱮ ᱵᱟᱝ ᱜᱮ ᱢᱮᱲᱦᱮᱫ ᱥᱟᱠᱚᱢ ᱨᱮ ᱯᱮᱭᱟ ᱜᱟᱨ ᱛᱟᱦᱮᱱᱟ ᱢᱮᱱᱛᱮ? ᱦᱳᱭ᱾ ᱟᱨ ᱚᱱᱟ ᱢᱮᱲᱦᱮᱫ ᱥᱟᱠᱚᱢ ᱡᱟᱦᱟᱸ ᱨᱮ ᱚᱸᱰᱮ ᱯᱮᱭᱟ ᱜᱟᱨ ᱛᱟᱦᱮᱱᱟ, ᱚᱱᱟ ᱨᱮᱭᱟᱜ ᱵᱟᱰᱟᱭᱟᱵᱤᱱ ᱪᱮᱫ ᱪᱮᱫ ᱠᱚ ᱢᱮᱱᱛᱮ? ᱚᱱᱟ ᱨᱮᱭᱟᱜ ᱫᱚ ᱯᱮᱭᱟ ᱨᱮᱭᱟᱜ ᱜᱟᱨ ᱫᱚ ᱪᱮᱫ ᱠᱟᱱᱟ? ᱦᱳᱭ, ᱚᱱᱟ ᱡᱟᱦᱟᱸ ᱥᱟᱠᱚᱢ ᱨᱮ ᱯᱮᱭᱟ ᱜᱟᱨ ᱛᱟᱦᱮᱱᱟ, ᱚᱱᱟ ᱨᱮᱭᱟᱜ ᱪᱮᱫ ᱪᱮᱫ ᱢᱟᱱᱮ ᱢᱮᱱᱟᱜᱼᱟ? ᱚᱠᱚᱭ ᱚᱠᱚᱭ ᱠᱚᱣᱟᱜ ᱜᱟᱨ ᱢᱮᱱᱟᱜᱼᱟ? ᱞᱟᱹᱭ ᱵᱤᱰᱟᱹᱣ ᱢᱮ ᱴᱷᱤᱠ᱾ ᱞᱟᱹᱭ ᱢᱮ, ᱞᱟᱹᱭ ᱢᱮ, ᱞᱟᱹᱭ ᱢᱮ᱾ ᱯᱟᱪᱮᱫ ᱵᱟᱭ ᱜᱟᱱᱚᱜ ᱠᱷᱟᱱ᱾ ᱞᱟᱹᱭ ᱢᱮᱥᱮ᱾ ᱞᱟᱹᱭ ᱢᱮ, ᱞᱟᱹᱭ ᱵᱤᱰᱟᱹᱣ᱾ ᱞᱟᱹᱭ ᱢᱮ᱾ ᱟᱨ ᱢᱤᱫᱴᱟᱝ ᱜᱟᱨ ᱫᱚ ᱟᱹᱛᱩ ᱢᱚᱬᱮ ᱦᱚᱲ ᱠᱚᱣᱟᱜ, ᱟᱨ ᱢᱤᱫᱴᱟᱝ ᱜᱟᱨ ᱫᱚ ᱚᱲᱟᱜ ᱦᱚᱲᱟᱜ, ᱟᱨ ᱢᱤᱫᱴᱟᱝ ᱫᱚ ᱟᱢ, ᱦᱳᱭ, ᱱᱤᱡᱮ ᱦᱚᱲᱟᱜ᱾ ᱟᱫᱚ ᱫᱟᱫᱟ, ᱱᱚᱣᱟ ᱫᱚ ᱟᱢ ᱦᱚᱸ ᱟᱞᱮ ᱮᱴᱟᱜ ᱦᱚᱲᱮᱢ ᱠᱩᱞᱤ ᱞᱮᱭᱟ, ᱵᱟᱹᱦᱩ ᱠᱩᱲᱤ ᱦᱩᱱᱟᱹᱝ ᱠᱩᱞᱤ ᱫᱚᱨᱠᱟᱨ ᱡᱮ᱾ ᱟᱫᱚ ᱵᱟᱝ ᱜᱮ, ᱟᱯᱮᱭᱟᱜ ᱦᱚᱸ ᱛᱮᱦᱮᱧ ᱱᱚᱣᱟ ᱤᱭᱟᱹ ᱨᱮᱜᱮ ᱱᱟᱦᱟᱜ ᱦᱤᱡᱩᱜᱼᱟ ᱱᱟᱦᱟᱜ᱾ ᱟᱯᱮ ᱱᱤᱛᱚᱜ ᱵᱟᱲᱟᱭ ᱫᱚᱨᱠᱟᱨ ᱦᱤᱡᱩᱜ ᱜᱮᱭᱟ, ᱦᱳᱭ, ᱦᱳᱭ᱾ ᱦᱮᱡ ᱫᱚ ᱦᱤᱡᱩᱜ ᱜᱮᱭᱟ᱾ ᱟᱫᱚ ᱤᱧ ᱞᱟᱹᱭ ᱟᱯᱮ ᱠᱟᱱᱟ, ᱦᱮᱸ? ᱦᱳᱭ, ᱞᱟᱹᱭ ᱢᱮ᱾ ᱡᱟᱦᱟᱸ ᱢᱤᱫᱴᱤᱡ ᱜᱟᱨ ᱛᱟᱦᱮᱱᱟ, ᱢᱤᱫᱴᱤᱡ ᱫᱚ ᱫᱷᱚᱨᱚᱢ ᱧᱩᱛᱩᱢ ᱛᱮ, ᱦᱳᱭ᱾ ᱟᱨ ᱢᱤᱫᱴᱤᱡ ᱫᱚ ᱢᱟᱹᱡᱷᱤᱭᱟᱜ ᱧᱩᱛᱩᱢ ᱛᱮ᱾ ᱢᱟᱹᱡᱷᱤᱭᱟᱜ ᱧᱩᱛᱩᱢ ᱛᱮ᱾ ᱟᱨ ᱢᱤᱫᱴᱤᱡ ᱫᱚ ᱟᱡᱤᱡ ᱱᱟᱦᱟᱜ ᱱᱤᱡᱮᱨᱤᱡ ᱡᱤᱛᱟᱹ ᱡᱟᱦᱟᱸᱭ ᱛᱟᱦᱮᱱᱟ, ᱩᱱᱤᱭᱟᱜ ᱧᱩᱛᱩᱢ ᱛᱮ ᱢᱤᱫᱴᱤᱡ᱾ ᱦᱳᱭ, ᱦᱳᱭ᱾ ᱛᱚ ᱴᱷᱤᱠ ᱜᱮᱭᱟ, ᱴᱷᱤᱠ, ᱵᱟᱨ ᱯᱚᱫ ᱞᱟᱹᱭ ᱞᱟᱹᱜᱤᱫ ᱛᱮ ᱟᱹᱰᱤ ᱪᱮᱦᱨᱟ, ᱟᱹᱰᱤ ᱥᱟᱨᱦᱟᱣ ᱤᱧ ᱮᱢᱟ ᱯᱮᱭᱟ, ᱦᱮᱸ᱾ ᱦᱳᱭ, ᱦᱳᱭ᱾ ᱴᱷᱤᱠ ᱜᱮᱭᱟ, ᱴᱷᱤᱠ, ᱢᱟ ᱛᱚᱵᱮ᱾ ᱛᱤᱱᱟᱹᱜ ᱦᱚᱲ ᱦᱮᱡ ᱠᱟᱱᱟ ᱯᱮ? ᱢᱚᱬᱮ ᱦᱚᱲ᱾ ᱢᱚᱬᱮ ᱦᱚᱲ? ᱦᱳᱭ᱾ ᱟᱭᱳ ᱛᱟᱠᱚ ᱠᱚ? ᱦᱳᱭ, ᱟᱭᱳ ᱫᱚ ᱵᱟᱭ ᱦᱮᱡ ᱠᱟᱱᱟ, ᱵᱟᱹᱦᱩᱭ ᱦᱮᱡ ᱠᱟᱱᱟ ᱟᱨ ᱵᱩᱰᱷᱤ᱾ ᱚ, ᱟᱨ ᱟᱞᱚᱢ ᱟᱫᱚ ᱩᱱᱠᱩ ᱥᱟᱞᱟᱜ, ᱦᱳᱭ᱾ ᱦᱳᱭ᱾ ᱛᱚ ᱱᱚᱰᱮ ᱵᱟᱹᱵᱩ ᱜᱤᱫᱽᱨᱟᱹ ᱛᱟᱠᱚ ᱟᱹᱰᱤ ᱰᱷᱮᱨ ᱱᱟᱜ ᱢᱮᱱᱟᱜ ᱠᱚᱣᱟ, ᱛᱚ ᱱᱩᱠᱩ ᱥᱟᱞᱟᱜ ᱠᱟᱹᱡ ᱫᱷᱟᱨᱟᱧ ᱨᱚᱯᱚᱲ ᱦᱚᱪᱚ ᱯᱮᱭᱟ᱾ ᱛᱚ ᱵᱮᱴᱟ, ᱚᱠᱟ ᱨᱮᱱ ᱠᱟᱱᱟ ᱵᱮᱱ ᱱᱟᱜ? ᱟᱹᱛᱩ ᱞᱟᱹᱭ ᱢᱮ, ᱟᱹᱛᱩ᱾ ᱟᱹᱛᱩ? ᱦᱳᱭ᱾ ᱠᱟᱹᱥᱤ ᱵᱮᱰᱟ᱾ ᱠᱟᱹᱥᱤ ᱵᱮᱰᱟ᱾ ᱟᱨ ᱚᱠᱚᱭ ᱠᱚ ᱱᱟᱜ ᱯᱮ ᱦᱮᱡ ᱟᱠᱟᱱᱟ? ᱛᱤᱱᱟᱹᱜ ᱥᱟᱸᱜᱮ? ᱱᱤᱠᱷᱤᱞ ᱟᱨ ᱦᱚᱯᱚᱱ᱾ ᱚ, ᱦᱳᱭ ᱛᱚ᱾ ᱟᱨ ᱟᱭᱳ ᱛᱟᱠᱚ ᱟᱞᱚ ᱯᱮ ᱟᱫ ᱠᱚᱣᱟ, ᱦᱳᱭ᱾ ᱦᱳᱭ᱾ ᱛᱚ ᱟᱹᱰᱤ ᱜᱟᱱ ᱧᱤᱫᱟᱹ ᱤᱫᱤᱭᱮᱱᱟ ᱱᱟᱦᱟᱜ, ᱟᱨ ᱱᱚᱰᱮ ᱥᱯᱳᱨᱴ ᱠᱚ ᱧᱮᱞ ᱧᱮᱞ ᱛᱮᱜᱮ ᱟᱹᱰᱤ ᱜᱟᱱ ᱧᱤᱫᱟᱹᱭᱮᱱᱟ᱾ ᱟᱨ ᱯᱨᱟᱭᱤᱡᱽ ᱵᱤᱛᱚᱨᱚᱱ ᱱᱟᱦᱟᱜ ᱪᱟᱹᱞᱩ ᱤᱫᱤᱜ ᱠᱟᱱᱟ ᱱᱟᱦᱟᱜ᱾ ᱟᱨ ᱩᱱᱟᱹᱜ ᱫᱷᱟᱹᱵᱤᱡ ᱱᱟᱦᱟᱜ ᱛᱮᱦᱮᱧ ᱫᱚ ᱵᱟᱹᱧ ᱧᱮᱞ ᱦᱚᱪᱚᱭᱮᱫ ᱯᱮᱭᱟ ᱱᱟᱦᱟᱜ, ᱟᱨ ᱚᱲᱟᱜ ᱥᱮᱫ ᱱᱟᱦᱟᱜ ᱪᱟᱞᱟᱣ ᱤᱫᱤ ᱦᱩᱭᱩᱜ ᱠᱟᱱᱟ᱾ ᱟᱨ ᱡᱟᱦᱟᱸ ᱛᱤᱱᱟᱹᱜ ᱱᱟᱦᱟᱜ ᱱᱚᱜᱼᱚᱭ ᱱᱚᱝᱠᱟᱧ ᱫᱮᱠᱷᱟᱣᱟᱫ ᱯᱮᱭᱟ, ᱧᱮᱞ ᱠᱮᱜᱼᱟ ᱯᱮ, ᱟᱨ ᱟᱭᱳ ᱛᱟᱠᱚ ᱥᱟᱞᱟᱜ ᱤᱧ ᱜᱟᱞᱢᱟᱨᱟᱣ ᱦᱚᱪᱚ ᱠᱮᱫ ᱯᱮᱭᱟ᱾ ᱟᱨ ᱠᱚᱢ ᱫᱷᱟᱨᱟ ᱜᱮ ᱱᱟᱜ ᱤᱧ ᱜᱟᱞᱢᱟᱨᱟᱣ ᱦᱚᱪᱚ ᱠᱮᱫ ᱯᱮᱭᱟ, ᱢᱚᱱᱮᱨᱮ ᱟᱹᱲᱤᱥ ᱟᱞᱚᱯᱮ ᱫᱚᱦᱚᱭᱟ ᱱᱟᱜ᱾ ᱛᱚ ᱴᱷᱤᱠ ᱜᱮᱭᱟ, ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟᱜᱮ ᱠᱚᱢᱮᱱᱴ ᱠᱟᱛᱮ ᱵᱟᱲᱟᱭ ᱦᱚᱪᱚᱧ ᱯᱮ ᱱᱟᱜ᱾ ᱛᱚ ᱛᱮᱦᱮᱧᱟᱜ ᱵᱷᱤᱰᱤᱭᱳ ᱞᱟᱹᱜᱤᱫ ᱫᱚ ᱤᱱᱠᱟᱹ ᱜᱮ ᱛᱚᱵᱮ, ᱴᱷᱤᱠ ᱜᱮᱭᱟ ᱢᱟ, ᱵᱟᱭ ᱵᱟᱭ᱾